ᱡᱮ ᱥᱟᱢᱟᱡᱤᱠ ᱠᱷᱚᱡ ᱱᱚᱣᱟ ᱫᱚ ᱨᱟᱡᱽᱱᱤᱛᱤᱠ ᱢᱟᱢᱞᱟ ᱠᱟᱱᱟ᱾ ᱟᱨ ᱡᱮᱛᱮ ᱯᱟᱨᱴᱤ ᱠᱚ ᱥᱟᱯᱳᱨᱴ ᱞᱮᱠᱷᱟᱱ ᱩᱱᱠᱩᱣᱟᱜ ᱠᱟᱛᱷᱟ ᱜᱮ ᱥᱮ ᱟᱸᱡᱚᱢᱚᱜᱼᱟ᱾ ᱟᱨ ᱚᱱᱟ ᱛᱮᱜᱮ ᱯᱷᱟᱭᱥᱞᱟ ᱦᱩᱭᱩᱜᱼᱟ᱾ ᱚᱱᱟ ᱯᱷᱟᱭᱥᱞᱟ ᱫᱚ ᱠᱩᱬᱵᱤ ᱢᱟᱦᱟᱛᱚ ᱟᱹᱫᱤᱵᱟᱹᱥᱤ ᱵᱮᱱᱟᱣ ᱠᱚ ᱞᱟᱹᱜᱤᱫ ᱦᱩᱭᱩᱜᱼᱟ᱾ ᱛᱟᱨᱯᱚᱨᱮ ᱠᱩᱬᱵᱤ ᱢᱟᱦᱟᱛᱚ ᱞᱟᱜᱟᱛᱟᱨ ᱨᱮᱞ ᱨᱳᱰ ᱪᱟᱠᱟ ᱡᱟᱢ, ᱢᱤᱴᱤᱝ, ᱨᱮᱞᱤ, ᱯᱨᱚᱫᱚᱨᱥᱚᱱ ᱟᱠᱚ ᱠᱚ ᱦᱩᱭ ᱟᱠᱟ ᱜᱮᱠᱚ ᱛᱟᱦᱮᱱ ᱠᱟᱱᱟ᱾ ᱟᱨ ᱡᱮᱛᱮ ᱯᱟᱨᱴᱤ ᱨᱤᱱ ᱠᱩᱨᱢᱤ ᱱᱮᱛᱟ ᱠᱟᱨᱡᱚᱠᱚᱨᱛᱟ ᱠᱚ ᱢᱤᱫᱩᱜ ᱠᱟᱱᱟ, ᱯᱟᱨᱴᱤ ᱵᱷᱮᱜᱟᱨ ᱵᱷᱮᱜᱟᱨ ᱛᱟᱦᱮᱱ ᱠᱟᱱ ᱨᱮᱦᱚᱸ, ᱤᱱᱟᱹ ᱠᱷᱟᱱ ᱩᱱᱠᱩᱣᱟᱜ ᱢᱤᱫᱴᱟᱝ ᱡᱚᱱᱚ ᱟᱱᱫᱳᱞᱚᱱ, ᱡᱚᱱᱚ ᱫᱚᱵᱟᱵ ᱥᱚᱨᱠᱟᱨ ᱪᱮᱛᱟᱱ ᱨᱮ ᱯᱟᱲᱟᱜ ᱠᱟᱱᱟ᱾ ᱛᱚ ᱱᱚᱣᱟ ᱡᱤᱱᱤᱥ ᱡᱚᱠᱷᱚᱱ ᱡᱟᱭᱜᱟ ᱡᱟᱭᱜᱟ ᱢᱤᱴᱤᱝ ᱨᱮ ᱞᱟᱹᱭ ᱮᱱᱟ, ᱤᱱᱟᱹ ᱠᱷᱟᱱ ᱦᱚᱲ ᱠᱚ ᱵᱩᱡᱷᱟᱹᱣ ᱠᱮᱜᱼᱟ᱾ ᱟᱨ ᱵᱩᱡᱷᱟᱹᱣ ᱠᱟᱛᱮ ᱛᱷᱚᱲᱟ ᱵᱚᱛᱚᱨ ᱦᱚᱸᱠᱚ ᱥᱴᱟᱨᱴ ᱠᱮᱜᱼᱟ ᱪᱮ ᱵᱮᱱᱟᱣ ᱟᱠᱟᱱ ᱠᱷᱟᱱ ᱢᱟᱠᱚ ᱡᱮᱛᱮ ᱡᱩᱲᱩ ᱠᱚ ᱨᱮᱡ ᱵᱚᱱ ᱫᱚ᱾ ᱛᱚ ᱱᱚᱣᱟ ᱠᱟᱛᱷᱟ ᱟᱵᱚᱨᱮᱱ ᱱᱩᱠᱩ ᱱᱮᱛᱟ ᱠᱚ 25 ᱡᱟᱭᱜᱟ ᱨᱮᱠᱚ ᱢᱤᱴᱤᱝ ᱠᱮᱜᱼᱟ, ᱛᱚᱵᱮ ᱛᱚ 25 ᱡᱟᱭᱜᱟ ᱨᱮᱱ ᱟᱹᱛᱩ ᱫᱤᱥᱚᱢ ᱨᱮᱱ ᱦᱚᱲ ᱦᱩᱰᱤᱧ ᱢᱟᱨᱟᱝ ᱱᱚᱣᱟ ᱠᱚ ᱵᱟᱰᱟᱭ ᱠᱮᱜᱼᱟ, ᱵᱤᱪᱟᱹᱨ ᱠᱮᱜᱼᱟ᱾ ᱠᱟᱨᱚᱱ ᱟᱵᱚ ᱪᱷᱟᱰᱟ, ᱥᱮᱸᱜᱮᱞ ᱚᱵᱷᱤᱭᱟᱱ ᱪᱷᱟᱰᱟ ᱮᱴᱟᱜ ᱡᱮᱛᱮ ᱡᱚᱱᱚ ᱥᱚᱝᱜᱚᱴᱷᱚᱱ, ᱵᱟᱠᱷᱟᱱ ᱡᱮᱛᱮ ᱯᱚᱞᱤᱴᱤᱠᱟᱞ ᱯᱟᱨᱴᱤ, ᱡᱮᱛᱮ ᱵᱩᱫᱽᱫᱷᱤᱡᱤᱵᱤ, ᱱᱩᱠᱩ ᱫᱚ ᱱᱚᱣᱟ ᱠᱟᱛᱷᱟ ᱫᱚ ᱵᱟᱠᱚ ᱞᱟᱹᱭᱮᱜᱼᱟ᱾ ᱟᱨ ᱟᱵᱚᱨᱮᱱ ᱟᱹᱫᱤᱵᱟᱹᱥᱤ ᱱᱮᱛᱟ ᱢᱟ ᱡᱟᱦᱟᱸ ᱵᱟᱝ ᱡᱟᱦᱟᱸ ᱯᱟᱨᱴᱤ ᱨᱮᱱ ᱪᱟᱭᱞᱚᱢ ᱠᱟᱱᱟ ᱠᱚ, ᱜᱩᱞᱟᱢ ᱠᱟᱱᱟ ᱠᱚ᱾ ᱟᱨ ᱟᱵᱚᱨᱮᱱ ᱟᱹᱰᱤᱜᱟᱱ ᱡᱚᱱᱚ ᱥᱚᱝᱜᱚᱴᱷᱚᱱ, ᱟᱥᱮᱠᱟ, ᱢᱟᱹᱡᱷᱤ ᱯᱟᱨᱜᱟᱱᱟ ᱢᱟᱦᱟᱞ, ᱥᱟᱱᱛᱟᱞᱤ ᱚᱱᱚᱞᱤᱭᱟᱹ, ᱨᱟᱭᱴᱟᱨᱥ ᱮᱥᱳᱥᱤᱭᱮᱥᱚᱱ ᱟᱨ ᱡᱟᱦᱟᱸ ᱜᱮ, ᱱᱩᱠᱩ ᱢᱟ ᱟᱞᱮ ᱫᱚ ᱱᱚᱱ ᱯᱚᱞᱤᱴᱤᱠᱟᱞ, ᱤᱱᱟᱹᱠᱷᱟᱱ ᱨᱟᱡᱽᱱᱤᱛᱤᱠ ᱠᱟᱛᱷᱟ ᱵᱟᱠᱚ ᱵᱤᱪᱟᱹᱨᱟ, ᱵᱟᱠᱚ ᱵᱤᱥᱞᱮᱥᱚᱱᱟ᱾ ᱟᱨ ᱱᱩᱠᱩ ᱫᱟᱞᱟᱞ ᱠᱚ ᱠᱟᱱᱟ ᱠᱚ᱾ ᱛᱚ ᱚᱱᱠᱟᱛᱮ ᱱᱚᱣᱟ ᱟᱹᱰᱤ ᱢᱟᱨᱟᱝ ᱠᱟᱛᱷᱟ ᱟᱵᱚᱣᱟᱜ ᱥᱚᱢᱟᱡᱽ ᱨᱮᱫᱚ ᱩᱠᱩ ᱫᱟᱱᱟᱝ ᱠᱟᱛᱮ, ᱫᱟᱞᱚᱵ ᱠᱟᱛᱮ, ᱟᱞᱚᱵ ᱠᱟᱛᱮ ᱵᱚ ᱫᱚᱦᱚ ᱟᱠᱟᱫᱼᱟ᱾ ᱛᱚ ᱱᱚᱣᱟ ᱜᱟᱞᱢᱟᱨᱟᱣ ᱟᱹᱛᱩ ᱟᱹᱛᱩ ᱨᱮ ᱥᱮᱴᱮᱨᱚᱜ ᱫᱚᱨᱠᱟᱨ᱾ ᱛᱚ ᱱᱩᱠᱩ ᱛᱤᱞᱠᱟᱹ ᱢᱩᱨᱢᱩ ᱦᱚᱞᱟᱭ ᱞᱟᱹᱭ ᱠᱮᱫ, 1400 ᱠᱤᱞᱳᱢᱤᱴᱟᱨ ᱠᱚ ᱴᱩᱨ ᱠᱮᱜᱼᱟ, ᱢᱟᱱᱮ ᱛᱟᱲᱟᱢ ᱟᱠᱟᱫ ᱠᱚ 1400, 1500 ᱠᱤᱞᱳᱢᱤᱴᱟᱨ ᱜᱟᱱ, ᱟᱨ 12 ᱫᱤᱱ 25 ᱢᱤᱴᱤᱝ᱾ ᱛᱚ ᱱᱚᱣᱟ ᱢᱤᱫᱴᱟᱝ᱾ ᱫᱚᱥᱟᱨ ᱨᱮ ᱱᱩᱠᱩᱣᱟᱜ ᱱᱮᱛᱟ ᱠᱚ ᱥᱟᱞᱟᱜ ᱜᱟᱞᱢᱟᱨᱟᱣ ᱛᱟᱦᱮᱸ ᱠᱟᱱᱟ ᱯᱟᱞᱮ ᱡᱷᱟᱲᱜᱨᱟᱢ ᱨᱮᱜᱮ᱾ ᱟᱫᱚ ᱚᱸᱰᱮ ᱵᱟᱰᱟᱭᱮᱱᱟ ᱡᱮ ᱡᱷᱟᱲᱜᱨᱟᱢ ᱡᱤᱞᱟᱹ ᱨᱮ ᱟᱴᱴᱤ ᱵᱞᱚᱠ ᱢᱮᱱᱟᱜᱼᱟ ᱟᱨ ᱱᱚ ᱡᱚᱱ ᱜᱮ ᱧᱩᱛᱩᱢ ᱠᱚ ᱮᱢ ᱟᱠᱟᱫᱼᱟ᱾ ᱢᱤᱫᱴᱟᱝ ᱱᱮᱛᱟ ᱢᱤᱫᱴᱟᱝ ᱟᱹᱛᱩ ᱨᱮᱭᱟᱜ ᱡᱟᱦᱟᱸ ᱟᱵᱚᱣᱟᱜ ᱨᱚᱬᱚᱱᱤᱛᱤ ᱨᱮ ᱱᱚ ᱡᱚᱱ᱾ ᱪᱮᱫᱟᱜ? ᱠᱟᱨᱡᱚᱠᱚᱨᱛᱟ ᱢᱟ ᱟᱹᱰᱤ ᱥᱟᱸᱜᱮ ᱢᱮᱱᱟᱜ ᱠᱚᱣᱟ᱾ ᱟᱫᱚ ᱠᱟᱱᱟ ᱵᱟᱝᱟ, ᱚᱸᱰᱮ ᱢᱟᱹᱡᱷᱤ ᱯᱟᱨᱜᱟᱱᱟ ᱢᱟᱦᱟᱞ ᱠᱚ ᱥᱟᱸᱜᱮᱭᱟ, ᱚᱸᱰᱮ TMC ᱠᱚ ᱥᱟᱸᱜᱮᱭᱟ, ᱚᱸᱰᱮ ᱟᱥᱮᱠᱟ ᱠᱚ ᱥᱟᱸᱜᱮᱭᱟ, ᱱᱚᱜᱼᱚ ᱱᱚᱝᱠᱟᱱᱟᱜ ᱢᱟᱱᱮ ᱥᱟᱭᱠᱳᱞᱚᱡᱤᱠᱟᱞ ᱣᱤᱠᱱᱮᱥ, ᱢᱟᱱᱚᱵᱤᱜᱽᱜᱟᱱᱤᱠ ᱠᱚᱢᱡᱩᱨᱤ ᱟᱵᱚᱣᱟᱜ ᱛᱟᱦᱮᱱ ᱠᱟᱱᱟ ᱡᱮ ᱩᱱᱠᱩ ᱠᱚ ᱥᱟᱸᱜᱮᱭᱟ᱾ ᱚᱱᱟᱛᱮ ᱟᱞᱮ ᱵᱟᱞᱮ ᱦᱟᱛᱟᱣᱮᱫᱼᱟ, ᱵᱟᱞᱮ ᱦᱟᱛᱟᱣ ᱫᱟᱲᱮᱭᱟᱜ ᱠᱟᱱᱟ᱾ ᱟᱫᱚ ᱱᱚᱣᱟ ᱪᱮᱛᱟᱱ ᱨᱮ ᱤᱧᱟᱹᱜ ᱱᱚᱝᱠᱟ ᱢᱮᱱ, ᱟᱨᱮ ᱩᱱᱠᱩ ᱫᱚ ᱡᱮᱛᱮ ᱠᱟᱬᱟ ᱢᱟᱱᱣᱟ ᱠᱟᱱᱟ ᱠᱚ, ᱢᱮᱫ ᱜᱮ ᱵᱟᱹᱱᱩᱜ ᱛᱟᱠᱚ᱾ ᱛᱚ ᱠᱟᱬᱟ ᱦᱚᱲ ᱠᱚ ᱥᱟᱸᱜᱮ ᱨᱮᱦᱚᱸ ᱵᱚᱛᱚᱨᱚᱜ ᱨᱮᱭᱟᱜ ᱡᱟᱦᱟᱱ ᱠᱟᱨᱚᱱ ᱢᱟ ᱵᱟᱹᱱᱩᱜᱼᱟ ᱛᱚ᱾ ᱟᱨ ᱟᱵᱚ ᱡᱟᱦᱟᱸ ᱢᱮᱫ ᱢᱟᱨᱥᱟᱞ ᱦᱚᱲ ᱵᱚ ᱮᱢᱟ ᱠᱚ ᱠᱟᱱᱟ, ᱚᱱᱟ ᱫᱚ ᱪᱮᱫ ᱠᱟᱱᱟ? ᱪᱮ ᱠᱩᱬᱵᱤ ᱢᱟᱦᱟᱛᱚ ᱠᱷᱚᱡ ᱵᱟᱧᱪᱟᱣ ᱦᱩᱭᱩᱜᱼᱟ, ᱢᱟᱨᱟᱝ ᱵᱩᱨᱩ ᱵᱟᱧᱪᱟᱣᱮ ᱦᱩᱭᱩᱜᱼᱟ, ᱚᱞᱚᱜ ᱯᱟᱲᱦᱟᱜ ᱟᱵᱚᱨᱮᱱ ᱜᱤᱫᱽᱨᱟᱹ ᱠᱚ ᱱᱚᱠᱨᱤ ᱠᱚ ᱧᱟᱢ ᱢᱟ, ᱟᱵᱚᱣᱟᱜ ᱫᱷᱚᱨᱚᱢ ᱵᱚ ᱵᱟᱧᱪᱟᱣ, ᱵᱟᱠᱷᱟᱱ ᱡᱮᱛᱮ ᱦᱟᱱᱟ ᱱᱟᱣᱟ ᱫᱷᱚᱨᱚᱢ ᱨᱮᱠᱚ ᱨᱮᱡ ᱵᱚᱣᱟ, ᱦᱟᱹᱴᱤᱧ ᱵᱚᱣᱟ, ᱪᱷᱤᱛᱤ ᱵᱤᱛᱤ ᱪᱟᱵᱟᱜ ᱟᱵᱚ᱾ ᱟᱵᱚᱣᱟᱜ ᱵᱷᱟᱥᱟ ᱨᱟᱡᱽ ᱵᱷᱟᱥᱟ ᱵᱚ ᱵᱮᱱᱟᱣᱟ, ᱟᱵᱚᱣᱟᱜ ᱦᱟᱥᱟ ᱵᱚ ᱵᱟᱧᱪᱟᱣᱟ, ᱟᱵᱚᱣᱟᱜ ᱟᱹᱛᱩ ᱫᱤᱥᱚᱢ ᱵᱚ ᱡᱩᱢᱤᱫᱟ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱠᱚᱵᱚ ᱵᱟᱹᱜᱤᱭᱟ ᱤᱛᱭᱟᱫᱤ᱾ ᱛᱚ ᱱᱚᱣᱟ ᱚᱠᱚᱭ ᱵᱟᱭ ᱠᱩᱥᱤᱭᱟᱜᱼᱟ? ᱟᱨ ᱢᱤᱫ ᱫᱷᱟᱣ ᱛᱮ ᱥᱟᱸᱜᱮ ᱦᱚᱲ ᱥᱟᱞᱟᱜ ᱫᱚ ᱟᱞᱚᱯᱮ ᱜᱟᱞᱢᱟᱨᱟᱣᱟ᱾ ᱢᱤᱫ ᱦᱚᱲ ᱥᱟᱞᱟᱜ ᱜᱟᱞᱢᱟᱨᱟᱣ ᱮᱦᱚᱵ ᱯᱮ, ᱵᱟᱨ ᱦᱚᱲ ᱥᱟᱞᱟᱜ ᱮᱦᱚᱵ ᱯᱮ᱾ ᱤᱱᱟᱹ ᱠᱷᱟᱱ ᱜᱮ ᱢᱳᱢᱵᱟᱛᱤ ᱞᱮᱠᱟ ᱧᱩᱛ ᱨᱮᱦᱚᱸ ᱚᱱᱟ ᱢᱟᱨᱥᱟᱞᱮ ᱮᱦᱚᱵᱟ᱾ ᱟᱨ ᱱᱚᱜᱼᱚᱭ ᱡᱮ ᱜᱟᱞᱢᱟᱨᱟᱣ, ᱱᱮᱛᱟᱨ ᱫᱚ ᱪᱟᱥᱵᱟᱥ ᱠᱚ ᱥᱮᱱᱚᱜ ᱠᱟᱱᱟ᱾ ᱟᱨᱮ, ᱪᱟᱥᱵᱟᱥ ᱣᱟᱞᱟ ᱠᱚ ᱫᱚ ᱪᱟᱥᱵᱟᱥ ᱦᱚᱪᱚ ᱠᱚ ᱢᱮᱥᱮ᱾ ᱟᱛᱳ ᱨᱮᱱ ᱡᱮᱛᱮ ᱦᱚᱲ ᱛᱷᱚᱲᱤ ᱪᱟᱥᱵᱟᱥ ᱨᱮᱠᱚ ᱥᱮᱱᱚᱜ ᱠᱟᱱᱟ᱾ ᱥᱴᱩᱰᱮᱱᱴ ᱠᱚ ᱟᱛᱳ ᱨᱮᱜᱮ ᱠᱚ ᱛᱟᱦᱮᱱᱟ, ᱟᱹᱰᱤ ᱜᱟᱱ ᱦᱚᱲ ᱟᱛᱳ ᱨᱮᱜᱮ ᱠᱚ ᱛᱟᱦᱮᱱᱟ᱾ ᱛᱚ ᱟᱛᱳ ᱨᱮᱭᱟᱜ ᱡᱤᱢᱟ ᱡᱩᱫᱤ ᱢᱤᱫᱴᱟᱝ ᱮᱢ ᱦᱟᱛᱟᱣ ᱟᱠᱟᱫᱼᱟ, ᱟᱢ ᱢᱤᱫ ᱦᱚᱲ ᱵᱟᱠᱷᱟᱱ ᱵᱟᱨ ᱦᱚᱲ ᱥᱟᱞᱟᱜ ᱜᱮ ᱧᱟᱯᱟᱢ᱾ ᱟᱛᱳ ᱨᱮ ᱫᱟᱬᱟ ᱵᱟᱲᱟ ᱠᱟᱛᱮ ᱟᱛᱳ ᱨᱮᱭᱟᱜ ᱥᱟᱨᱵᱷᱮ ᱢᱮ᱾ ᱠᱷᱟᱛᱟᱢ ᱫᱚᱦᱚ ᱟᱠᱟᱫᱼᱟ, ᱰᱟᱭᱨᱤ, ᱚᱱᱟ ᱨᱮᱢ ᱠᱩᱞᱤ ᱠᱚᱣᱟ ᱛᱤᱱᱟᱹᱜ ᱚᱲᱟᱜ ᱢᱮᱱᱟᱜᱼᱟ, ᱛᱤᱱᱟᱹᱜ ᱦᱚᱲ ᱠᱚ ᱚᱞ ᱯᱟᱲᱦᱟᱣ ᱟᱠᱟᱱᱟ, ᱛᱤᱱᱟᱹᱜ ᱢᱮᱴᱨᱤᱠ ᱯᱟᱥ, ᱛᱤᱱᱟᱹᱜ ᱟᱭᱮ, ᱛᱤᱱᱟᱹᱜ ᱵᱤᱮ, ᱛᱤᱱᱟᱹᱜ ᱦᱚᱲ ᱠᱚ ᱪᱟᱹᱠᱨᱤ ᱠᱟᱱᱟ, ᱛᱤᱱᱟᱹᱜ ᱢᱚᱦᱤᱞᱟ ᱢᱮᱱᱟᱜ ᱠᱚᱣᱟ, ᱛᱤᱱᱟᱹᱜ ᱦᱚᱲ ᱠᱚ ᱵᱩᱞᱩᱜᱼᱟ, ᱛᱤᱱᱟᱹᱜ ᱵᱟᱠᱚ ᱵᱩᱞᱩᱜᱼᱟ, ᱛᱤᱱᱟᱹᱜ ᱦᱚᱲ ᱫᱚ ᱥᱚᱢᱟᱡᱽ ᱨᱮᱭᱟᱜ ᱠᱟᱛᱷᱟ ᱠᱚᱠᱚ ᱵᱤᱪᱟᱹᱨ ᱫᱟᱲᱮᱭᱟᱜᱼᱟ, ᱤᱛᱭᱟᱫᱤ ᱤᱛᱭᱟᱫᱤ᱾ ᱛᱚ ᱢᱤᱫ ᱵᱟᱨ, ᱢᱟᱱᱮ ᱟᱛᱳ ᱨᱮ ᱢᱤᱫ ᱵᱟᱨ ᱫᱤᱱᱮᱢ ᱫᱟᱬᱟᱱ ᱠᱷᱟᱱ ᱟᱹᱰᱤ ᱜᱟᱱ ᱦᱚᱲ ᱠᱚ ᱪᱤᱱᱦᱟᱹᱣ ᱢᱮᱭᱟ ᱡᱮ ᱤᱧ ᱫᱚ ᱥᱮᱸᱜᱮᱞ ᱥᱮᱫ ᱠᱷᱚᱱ ᱤᱧ ᱦᱮᱡ ᱟᱠᱟᱱᱟ᱾ ᱟᱛᱳ ᱟᱛᱳ ᱨᱮ ᱵᱟᱹᱲᱤᱡᱟᱜ ᱠᱚ ᱪᱟᱵᱟᱭ ᱞᱟᱹᱜᱤᱫ, ᱦᱚᱲ ᱠᱚ ᱡᱩᱢᱤᱫ ᱠᱚ ᱞᱟᱹᱜᱤᱫ ᱟᱨ ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱞᱟᱹᱜᱤᱫ᱾ ᱤᱧᱟᱹᱜ ᱧᱩᱛᱩᱢ ᱫᱚ ᱱᱚᱣᱟ, ᱤᱧᱟᱹᱜ ᱯᱷᱳᱱ ᱱᱚᱢᱵᱚᱨ ᱱᱚᱣᱟ ᱠᱟᱱᱟ᱾ ᱛᱚ ᱫᱤᱱ ᱜᱮ ᱠᱟᱹᱢᱤ ᱫᱚ ᱜᱟᱱᱚᱜ ᱜᱮᱭᱟ, ᱵᱟᱭ ᱜᱟᱱᱚᱜᱼᱟ ᱚᱱᱟ ᱫᱚ ᱤᱧ ᱫᱚ ᱵᱟᱹᱧ ᱯᱟᱹᱛᱭᱟᱹᱜᱼᱟ᱾ ᱵᱟᱦᱱᱟ ᱵᱚ ᱵᱮᱱᱟᱣ ᱫᱟᱲᱮᱭᱟᱜ ᱠᱟᱱᱟ ᱟᱹᱰᱤ ᱥᱚᱠᱛᱚ, ᱚᱱᱟ ᱵᱷᱮᱜᱟᱨ ᱠᱟᱛᱷᱟ ᱠᱟᱱᱟ᱾ ᱟᱨ ᱵᱟᱝᱠᱷᱟᱱ ᱵᱚ ᱵᱚᱛᱚᱨ ᱡᱚᱝ ᱠᱟᱱᱟ, ᱱᱚᱛᱮ ᱫᱚ ᱱᱩᱠᱩ ᱥᱟᱸᱜᱮ ᱢᱮᱱᱟᱜ ᱠᱚᱣᱟ, ᱯᱟᱪᱷᱮᱫ ᱪᱮᱫ ᱠᱚ ᱠᱩᱞᱤᱭᱟ, ᱯᱟᱪᱷᱮᱫ ᱵᱟᱠᱚ ᱜᱟᱞᱢᱟᱨᱟᱣ ᱦᱚᱪᱚᱜᱼᱟ, ᱚᱱᱠᱟ ᱪᱮᱫ ᱦᱚᱸ ᱵᱟᱝ ᱠᱟᱱᱟ᱾ ᱟᱨ ᱵᱟᱵᱚ ᱜᱟᱞᱢᱟᱨᱟᱣ ᱠᱟᱱᱟ ᱢᱟᱱᱮ ᱠᱩᱬᱵᱤ ᱢᱟᱦᱟᱛᱚ ᱵᱟᱠᱚ ᱟᱹᱫᱤᱵᱟᱹᱥᱤ ᱫᱟᱲᱮᱭᱟᱜᱼᱟ, ᱚᱱᱟᱜᱮ ᱵᱚᱦᱚᱜ ᱨᱮ ᱛᱟᱦᱮᱱ᱾ ᱟᱫᱚ ᱡᱟᱦᱟᱱᱟᱜ ᱢᱤᱫᱴᱟᱝ ᱯᱷᱮᱠᱴᱟᱨ ᱥᱟᱸᱜᱮ ᱦᱚᱲᱟᱜ ᱵᱚᱦᱚᱜ ᱨᱮ ᱛᱟᱦᱮᱱ ᱠᱷᱟᱱ, ᱚᱱᱟ ᱯᱷᱮᱠᱴᱟᱨ ᱜᱮ ᱥᱟᱸᱜᱮ ᱦᱚᱲᱮ ᱡᱩᱢᱤᱫ ᱠᱚᱣᱟ᱾ ᱛᱚ ᱡᱮᱥᱮ ᱠᱩᱬᱵᱤ ᱢᱟᱦᱟᱛᱚ ᱯᱷᱮᱠᱴᱟᱨ, ᱢᱟᱱ ᱞᱤᱭᱟ ᱱᱚᱣᱟ ᱥᱟᱸᱜᱮ ᱦᱚᱲᱟᱜ ᱪᱤᱱᱛᱟᱹ ᱨᱮᱭᱟᱜ ᱵᱤᱥᱚᱭ ᱠᱟᱱᱟ, ᱥᱟᱸᱜᱮ ᱦᱚᱲ ᱱᱚᱣᱟ ᱠᱚ ᱵᱟᱰᱟᱭ ᱞᱮᱠᱷᱟᱱ ᱥᱟᱸᱜᱮ ᱦᱚᱲ ᱥᱮᱸᱜᱮᱞ ᱥᱟᱞᱟᱜ ᱠᱚ ᱜᱟᱛᱮᱜᱼᱟ, ᱡᱮ ᱱᱩᱠᱩ ᱜᱮ ᱱᱚᱣᱟ ᱠᱷᱤᱞᱟᱯ ᱨᱮ ᱥᱟᱹᱨᱤᱭᱟᱜ ᱠᱚ ᱨᱚᱲᱮᱫᱼᱟ᱾ ᱟᱨ ᱱᱚᱣᱟ ᱡᱩᱫᱤ ᱡᱩᱢᱤᱫ ᱠᱟᱛᱮ ᱵᱟᱵᱚ ᱵᱤᱨᱳᱫᱟ, ᱤᱱᱟᱹ ᱠᱷᱟᱱ ᱩᱱᱠᱩ ᱠᱚ ᱟᱹᱫᱤᱵᱟᱹᱥᱤᱜ ᱜᱮᱭᱟ ᱟᱨ ᱵᱚ ᱜᱩᱡᱩᱜᱼᱟ, ᱨᱮᱡᱚᱜᱼᱟ᱾ ᱛᱚ ᱟᱵᱚ ᱱᱤᱛ ᱫᱚ ᱟᱹᱛᱩ ᱟᱹᱛᱩ ᱥᱮᱱᱚᱜ ᱵᱚᱦᱩᱛ ᱡᱚᱨᱩᱨᱤ ᱜᱮᱭᱟ᱾ ᱟᱨ ᱚᱱᱟ ᱨᱮᱭᱟᱜ ᱯᱨᱚᱛᱷᱚᱢ ᱥᱴᱮᱯ ᱫᱚ ᱠᱟᱱᱟ ᱯᱨᱚᱛᱮᱠ ᱥᱮᱸᱜᱮᱞ ᱨᱮᱱ ᱟᱹᱭᱩᱨᱤᱭᱟᱹ ᱪᱮ ᱠᱟᱹᱢᱤᱭᱟᱹ ᱪᱮ ᱥᱚᱢᱚᱨᱛᱷᱚᱠ ᱢᱤᱫᱴᱟᱝ ᱟᱹᱛᱩ ᱨᱮᱭᱟᱜ ᱡᱤᱢᱟᱹ ᱵᱚ ᱦᱟᱛᱟᱣ ᱢᱟ᱾ ᱚᱱᱟ ᱡᱤᱢᱟᱹᱢ ᱦᱟᱛᱟᱣ ᱠᱮᱜᱼᱟ ᱢᱟᱱᱮ ᱟᱢ ᱥᱚᱢᱟᱡᱽ ᱥᱟᱞᱟᱜ ᱥᱟᱹᱜᱟᱹᱭᱮᱢ ᱛᱚᱞ ᱠᱮᱜᱼᱟ᱾ ᱟᱨ ᱵᱟᱝᱠᱷᱟᱱ ᱱᱤᱛ ᱟᱵᱚ ᱟᱹᱰᱤ ᱫᱷᱟᱣ ᱵᱚ ᱵᱤᱪᱟᱹᱨ ᱟᱠᱟᱜᱼᱟ ᱡᱮ ᱟᱵᱚᱨᱮᱱ ᱥᱟᱸᱜᱮ ᱪᱟᱹᱠᱨᱤ ᱡᱤᱣᱤ ᱦᱚᱲ ᱫᱚ ᱥᱚᱢᱟᱡᱽ ᱥᱟᱞᱟᱜ ᱟᱠᱚᱣᱟᱜ ᱥᱚᱢᱵᱚᱱᱫᱷᱚ ᱛᱚᱯᱟᱜ ᱜᱮᱭᱟ᱾ ᱥᱟᱹᱨᱤ ᱠᱟᱛᱷᱟ ᱠᱟᱱᱟ, ᱛᱚᱯᱟᱜ ᱜᱮᱭᱟ᱾ ᱛᱚ ᱟᱵᱚᱣᱟᱜ ᱦᱚᱸ ᱛᱚᱯᱟᱜ ᱜᱮᱭᱟ᱾ ᱟᱹᱛᱩ ᱥᱟᱞᱟᱜ ᱡᱤᱢᱟᱹ ᱜᱮ ᱵᱟᱢ ᱦᱟᱛᱟᱣᱮᱜᱼᱟ, ᱢᱟᱱᱮ ᱟᱹᱛᱩ ᱵᱟᱢ ᱫᱩᱞᱟᱹᱲᱮᱜᱼᱟ᱾ ᱟᱢᱨᱮᱱ ᱦᱚᱲ ᱵᱟᱧᱪᱟᱣ ᱨᱮᱭᱟᱜ ᱟᱢᱟᱜ ᱜᱚᱨᱚᱡᱽ ᱛᱮᱛᱟᱝ ᱵᱟᱹᱱᱩᱜᱼᱟ᱾ ᱛᱚ ᱢᱟ ᱱᱚᱣᱟ ᱵᱚ ᱠᱟᱹᱢᱤᱭᱟ᱾ ᱱᱚᱣᱟ ᱟᱹᱰᱤ ᱢᱟᱨᱟᱝ ᱠᱟᱹᱢᱤ ᱠᱟᱱᱟ, ᱢᱟᱨᱟᱝ ᱫᱟᱭᱤᱛᱛᱚ ᱠᱟᱱᱟ, ᱞᱮᱠᱤᱱ ᱩᱱᱟᱹᱜ ᱫᱚ ᱵᱟᱭ ᱟᱸᱴᱟ᱾ ওই যে ওই দুটা কেটে যাবে, তুই পড়বে নি বললে হবে রে, চলো। ᱡᱚᱦᱟᱨ᱾ ᱛᱚ ᱜᱚᱢᱠᱮᱭᱟᱜ ᱠᱟᱛᱷᱟ ᱱᱚᱜᱼᱚᱭ ᱵᱚᱱ ᱟᱸᱡᱚᱢ ᱠᱮᱫᱟ, ᱟᱹᱰᱤ ᱞᱟᱹᱠᱛᱤᱭᱟᱱ ᱥᱩᱡᱷᱟᱹᱣ ᱥᱟᱶᱛᱮ